ᱯᱟᱲᱦᱟᱣ ᱫᱚ ᱦᱩᱭᱮᱱᱟ ᱨᱮ᱾ ᱮ ᱨᱤᱴᱷᱟᱹ, ᱮ ᱵᱷᱩᱸᱫᱩ, ᱤᱧ ᱫᱚ ᱵᱟᱹᱦᱩ ᱧᱟᱢᱤᱧ ᱯᱮ, ᱤᱧ ᱫᱚ ᱨᱟᱭᱵᱟᱨᱤᱧ ᱯᱮ᱾ ᱰᱟᱢᱟᱰᱳᱞ, ᱰᱟᱢᱟᱰᱳᱞ᱾ ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱜᱮ ᱢᱟᱨ ᱡᱚᱢ ᱯᱮ᱾ ᱥᱮ ᱥᱟᱱᱟᱢᱟᱜ ᱜᱮᱯᱮ ᱵᱩᱡᱽ ᱠᱟᱜ ᱜᱮᱭᱟ? ᱥᱟᱨ, ᱤᱧ ᱢᱤᱫᱴᱮᱡ ᱠᱟᱛᱷᱟ ᱵᱟᱹᱧ ᱵᱩᱡᱽ ᱞᱮᱫᱟ᱾ ᱭᱮᱥ ᱴᱚᱭᱟ, ᱞᱟᱹᱭ ᱢᱮ, ᱪᱮᱫ ᱠᱟᱛᱷᱟ ᱵᱟᱢ ᱵᱩᱡᱽ ᱞᱮᱫᱟ? ᱥᱟᱨ, ᱤᱧ ᱱᱚᱣᱟ ᱵᱟᱹᱧ ᱵᱩᱡᱽ ᱫᱟᱲᱮᱭᱟᱫᱟ, ᱟᱵᱚ ᱦᱟᱺᱰᱤ ᱧᱩ ᱠᱟᱛᱮ ᱪᱮᱫᱟᱜ ᱵᱚᱱ ᱵᱩᱞᱩᱜᱼᱟ? ᱡᱟᱦᱟᱸᱭ ᱜᱮ ᱢᱤᱫ ᱦᱚᱲ ᱦᱟᱺᱰᱤ ᱧᱩ ᱢᱟᱛᱟᱞ ᱫᱚ ᱠᱟᱱᱟᱭ, ᱟᱨ ᱵᱟᱝᱠᱷᱟᱱ ᱪᱮᱫᱟᱜ ᱱᱚᱝᱠᱟ ᱫᱚ ᱢᱮᱱᱟᱭ? ᱵᱚᱛᱚᱨ ᱠᱷᱟᱱ ᱵᱚᱛᱚᱨᱤᱧ ᱯᱮ, ᱟᱨ ᱵᱟᱝᱠᱷᱟᱱ ᱱᱤᱭᱟᱹ ᱢᱟᱨ ᱡᱚᱢ ᱯᱮ᱾ ᱥᱟᱨ, ᱤᱧ ᱢᱤᱫᱴᱟᱝ ᱯᱨᱚᱥᱱᱚᱧ ᱠᱩᱞᱤ ᱢᱮᱭᱟ, ᱟᱹᱰᱤ ᱟᱞᱜᱟ ᱜᱮᱭᱟ᱾ ᱭᱮᱥ ᱨᱤᱴᱷᱟᱹ, ᱠᱩᱞ᱾ ᱯᱨᱚᱥᱱᱚ ᱟᱸᱡᱚᱢ ᱠᱟᱛᱮ ᱫᱚᱢᱮ ᱫᱚ ᱟᱞᱚᱢ ᱛᱷᱟᱯᱟᱧᱟ᱾ ᱨᱤᱴᱷᱟᱹ, ᱵᱟᱹᱧ ᱛᱷᱟᱯᱟᱞᱟᱢ ᱠᱷᱟᱡ ᱪᱮᱠᱟᱛᱮ ᱤᱧ ᱫᱚᱧ ᱛᱟᱦᱮᱱᱟ? ᱤᱥ, ᱪᱤᱞᱤ ᱚᱱᱠᱟᱱᱤᱡ ᱡᱟᱱᱣᱟᱨ ᱭᱟ? ᱠᱟᱴᱟ ᱫᱚ ᱛᱟᱭ ᱯᱮᱭᱟ, ᱢᱮᱫ ᱛᱟᱭ ᱞᱩᱸᱰᱩ ᱞᱩᱸᱰᱩ ᱵᱟᱨᱭᱟ᱾ ᱠᱷᱚᱲᱫᱟ ᱥᱮᱛᱟ ᱢᱟᱛᱚ ᱯᱚᱱᱭᱟ ᱜᱮ ᱛᱟᱦᱮᱱ ᱛᱟᱠᱚᱣᱟ ᱠᱟᱴᱟ᱾ ᱤᱧ ᱫᱚ ᱪᱮᱫ ᱥᱩᱠᱨᱤ ᱵᱮᱱᱟᱣᱤᱧ ᱠᱟᱱᱟ? ᱤᱧ ᱯᱮ ᱠᱟᱭᱫᱟᱧ ᱠᱟᱱᱟ, ᱤᱧ ᱥᱩᱠᱨᱤ ᱯᱮ ᱵᱮᱱᱟᱣᱤᱧ ᱠᱟᱱᱟ᱾ ᱵᱤᱱᱟᱹ ᱫᱟᱜ ᱛᱮᱞᱟᱝ ᱦᱚᱭᱚ ᱯᱮᱭᱟ, ᱡᱚᱛᱚ ᱦᱚᱲ ᱞᱟᱝ ᱪᱟᱰᱨᱟ ᱯᱮᱭᱟ᱾